ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱡᱟᱣ ᱥᱮᱨᱢᱟ ᱞᱮᱠᱟ ᱜᱮ ᱱᱤᱭᱟᱹ ᱥᱮᱨᱢᱟ ᱦᱚᱸ ᱱᱟᱦᱟᱜ ᱟᱵᱚ ᱴᱟᱣᱩᱱᱥᱤᱯ ᱨᱮ ᱯᱷᱞᱟᱣᱟᱨ ᱥᱳ ᱦᱩᱭᱩᱜ ᱠᱟᱱᱟ᱾ ᱛᱚ ᱚᱸᱰᱮ ᱜᱮ ᱱᱟᱦᱟᱜ ᱦᱮᱡ ᱦᱩᱭ ᱟᱠᱟᱱᱟ᱾ ᱟᱨ ᱛᱮᱦᱮᱧ ᱫᱚ ᱦᱩᱭᱩᱜ ᱠᱟᱱᱟ 25 ᱛᱟᱹᱨᱤᱠᱷ ᱨᱚᱵᱤᱵᱟᱨ, ᱛᱚ ᱦᱚᱞᱟ ᱠᱷᱚᱱᱟᱜ ᱱᱟᱦᱟᱜ ᱮᱦᱚᱵ ᱟᱠᱟᱱᱟ᱾ ᱦᱚᱞᱟ 24 ᱛᱟᱹᱨᱤᱠᱷ ᱛᱟᱦᱮᱸ ᱠᱟᱱᱟ ᱥᱳᱢᱵᱟᱨ, ᱟᱨ ᱛᱮᱦᱮᱧ ᱫᱚ ᱱᱟᱦᱟᱜ ᱢᱩᱪᱟᱹᱫ ᱠᱟᱱᱟ 25 ᱛᱟᱹᱨᱤᱠᱷ ᱨᱚᱵᱤᱵᱟᱨ᱾ ᱛᱚ ᱱᱚᱰᱮ ᱜᱮ ᱱᱟᱦᱟᱜ ᱱᱚᱜᱼᱚᱭ ᱦᱮᱡ ᱦᱩᱭ ᱟᱠᱟᱱᱟ, ᱟᱨ ᱦᱚᱞᱟ ᱦᱚᱸᱵᱚᱱ ᱦᱮᱡ ᱞᱮᱱ ᱜᱮ ᱛᱟᱦᱮᱱᱚᱜ᱾ ᱛᱚ ᱟᱹᱭᱩᱵ ᱥᱚᱢᱚᱭ ᱛᱟᱦᱮᱱ ᱵᱚᱱ ᱦᱮᱡ ᱞᱮᱱᱟ, ᱟᱫᱚ ᱩᱱ ᱡᱚᱦᱚᱜ ᱫᱚ ᱵᱟᱹᱛᱤ ᱢᱟᱨᱥᱟᱞ ᱜᱮ ᱪᱮᱦᱨᱟ ᱧᱮᱞᱚᱜ ᱠᱟᱱ ᱛᱟᱦᱮᱱ, ᱵᱟᱦᱟ ᱠᱚᱫᱚ ᱩᱱᱟᱹᱜ ᱵᱮᱥ ᱵᱟᱝ ᱧᱮᱞᱚᱜ ᱠᱟᱱ ᱛᱟᱦᱮᱱᱚᱜ᱾ ᱛᱚ ᱚᱱᱟ ᱠᱷᱟᱹᱛᱤᱨ ᱱᱟᱦᱟᱜ ᱛᱮᱦᱮᱧ ᱟᱨᱦᱚᱸ ᱫᱚᱦᱲᱟ ᱫᱤᱱ ᱵᱮᱲᱟ ᱦᱮᱡ ᱨᱩᱣᱟᱹᱲ ᱦᱩᱭ ᱟᱠᱟᱱᱟ᱾ ᱟᱨ ᱟᱹᱰᱤ ᱥᱟᱺᱜᱤᱧ ᱢᱟ ᱪᱟᱞᱟᱣ ᱵᱟᱝ ᱯᱟᱲᱟᱜ ᱠᱟᱱᱟ ᱱᱚᱰᱮ ᱟᱵᱚ ᱴᱟᱣᱩᱱᱥᱤᱯ ᱨᱮᱜᱮ, ᱛᱚ ᱚᱱᱟ ᱠᱷᱟᱹᱛᱤᱨ ᱱᱟᱦᱟᱜ ᱫᱚᱦᱲᱟ ᱦᱮᱡ ᱟᱠᱟᱱᱟ ᱵᱚᱱ᱾ ᱟᱨ ᱥᱟᱺᱜᱤᱧ ᱠᱷᱟᱱ ᱦᱩᱱᱟᱹᱝ ᱚᱠᱟᱨᱮ ᱢᱤᱫ ᱫᱷᱟᱣ ᱮᱢ ᱥᱮᱱ ᱞᱮᱱᱠᱷᱟᱱ ᱟᱨ ᱫᱚᱦᱲᱟ ᱵᱟᱭ ᱥᱚᱢᱵᱷᱚᱵᱚᱜᱼᱟ ᱥᱮᱱᱚᱜ ᱞᱟᱹᱜᱤᱫ ᱛᱮ᱾ ᱛᱚ ᱱᱚᱜᱼᱚᱭ ᱱᱚᱝᱠᱟ ᱜᱮᱴ ᱨᱮᱫᱚ ᱱᱚᱜᱼᱚᱭ ᱥᱟᱡᱟᱣ ᱟᱠᱟᱫ ᱠᱚ, ᱟᱨ ᱱᱚᱰᱮ ᱵᱟᱦᱟ, ᱱᱚᱰᱮ ᱢᱮᱱᱟᱜ ᱠᱤᱱᱟ ᱥᱤᱠᱩᱨᱤᱴᱤ, ᱦᱚᱨᱦᱚ ᱟᱠᱟᱫ ᱠᱤᱱ᱾ ᱛᱚ ᱟᱨ ᱱᱚᱜᱼᱚᱭ ᱱᱚᱝᱠᱟ ᱢᱮᱱᱟᱜᱼᱟ᱾ ᱟᱨ ᱢᱟᱲᱟᱝ ᱥᱮᱫ ᱛᱟᱵᱚᱱ ᱧᱮᱞ ᱯᱩᱨᱟᱹᱣ ᱯᱮ ᱪᱮᱫ ᱞᱮᱠᱟ ᱱᱟᱦᱟᱜ ᱥᱟᱡᱟᱣ ᱟᱠᱟᱫᱼᱟ ᱠᱚ, ᱧᱮᱞ ᱦᱚᱪᱚ ᱵᱚᱱᱟᱹᱧ᱾ ᱟᱨ ᱟᱵᱚ ᱦᱚᱸ ᱱᱟᱦᱟᱜ ᱯᱷᱟᱥᱴ ᱴᱟᱭᱤᱢ ᱜᱮ ᱧᱮᱞᱮᱜᱼᱟ ᱵᱚᱱ᱾ ᱟᱨ ᱩᱱᱫᱤᱱ ᱠᱚᱢᱟ ᱛᱟᱦᱮᱱ, ᱪᱟᱞᱟᱣᱮᱱ ᱥᱮᱨᱢᱟ ᱠᱚᱢᱟ ᱤᱱᱟᱹ 18-19 ᱥᱮᱱ ᱛᱟᱦᱮᱱ ᱦᱩᱭᱩᱜᱼᱟ᱾ ᱟᱫᱚ ᱩᱱ ᱡᱚᱦᱚᱜ ᱢᱟ ᱟᱵᱚ ᱢᱟ ᱚᱲᱟᱜ ᱨᱮᱜᱮ ᱵᱚᱱ ᱛᱟᱦᱮᱸ ᱠᱚᱜ ᱛᱟᱦᱮᱱᱚᱜ, ᱚᱱᱟ ᱠᱷᱟᱹᱛᱤᱨ ᱱᱟᱦᱟᱜ ᱵᱟᱵᱚᱱ ᱧᱮᱞ ᱟᱠᱟᱫᱼᱟ᱾ ᱟᱨ ᱱᱚᱜᱼᱚᱭ ᱯᱷᱟᱥᱴ ᱴᱟᱭᱤᱢ ᱧᱮᱞ ᱦᱩᱭᱩᱜ ᱠᱟᱱᱟ᱾ ᱥᱤᱛᱩᱝ ᱠᱚᱛᱮ ᱜᱚᱥᱚᱜ ᱠᱟᱱᱟ ᱵᱟᱦᱟ, ᱟᱨ ᱱᱚᱣᱟ ᱫᱚ ᱯᱩᱨᱟᱹ ᱨᱤᱭᱮᱞᱟᱜ ᱵᱟᱦᱟ ᱠᱟᱱᱟ᱾ ᱱᱚᱜᱼᱚᱭ ᱱᱚᱝᱠᱟ᱾ ᱟᱨ ᱱᱤᱭᱟᱹ ᱫᱷᱟᱣ ᱫᱚ ᱛᱟᱦᱮᱱ 17, 18, 19 ᱤᱱᱟᱹ ᱵᱷᱤᱛᱤᱨ ᱨᱮ ᱛᱟᱦᱮᱱ ᱟᱛᱷᱞᱮᱴᱤᱠ ᱛᱟᱦᱮᱸ ᱠᱟᱱ ᱛᱟᱦᱮᱱᱚᱜ ᱠᱷᱮᱲᱚ ᱠᱚ, ᱛᱚ ᱚᱱᱟ ᱠᱷᱟᱹᱛᱤᱨ ᱱᱟᱦᱟᱜ ᱱᱚᱣᱟ ᱫᱚᱠᱚ ᱜᱷᱩᱧᱪᱟᱹᱣ ᱟᱠᱟᱫᱼᱟ ᱯᱷᱞᱟᱣᱟᱨ ᱥᱳ ᱫᱚ᱾ ᱛᱚ ᱱᱚᱜᱼᱚᱭ 20 ᱛᱟᱹᱨᱤᱠᱷ ᱯᱚᱨᱮ ᱟᱠᱟᱫᱼᱟ ᱠᱚ, 24, 25, ᱚᱱᱟ ᱛᱮᱵᱚᱱ ᱧᱮᱞ ᱫᱟᱲᱮᱭᱟᱫᱟ, ᱵᱟᱠᱷᱟᱱ ᱦᱤᱱᱟᱹ ᱱᱤᱭᱟᱹ ᱫᱷᱟᱣ ᱦᱚᱸ ᱢᱤᱥ ᱦᱩᱭ ᱠᱚᱜᱼᱟ ᱦᱤᱱᱟᱹᱝᱚᱜ᱾ ᱛᱚ ᱱᱚᱜᱼᱚ ᱱᱚᱝᱠᱟ ᱵᱟᱨᱚ ᱵᱚᱨᱚᱱ ᱵᱟᱦᱟ ᱛᱮ ᱥᱟᱡᱟᱣ ᱟᱠᱟᱫ ᱠᱚ, ᱥᱟᱥᱟᱝᱟᱜ, ᱯᱩᱸᱰᱟᱜ᱾ ᱱᱚᱜᱼᱚᱭ ᱜᱮᱴ ᱠᱷᱚᱱᱟᱜ ᱱᱤᱱᱟᱹᱜ ᱫᱷᱟᱹᱵᱤᱡ ᱛᱮ ᱱᱚᱜᱼᱚ ᱱᱚᱝᱠᱟ ᱠᱚ ᱵᱮᱱᱟᱣ ᱟᱠᱟᱫ᱾ ᱚᱱᱛᱮ ᱨᱮ ᱦᱚᱨᱦᱚ ᱟᱠᱟᱫ ᱠᱚ, ᱱᱚᱛᱮ ᱢᱤᱫᱴᱤᱡ ᱨᱟᱥᱛᱟ᱾ ᱟᱨ ᱱᱚᱜᱼᱚᱭ ᱱᱚᱰᱮ ᱫᱚ ᱯᱷᱳᱴᱳ ᱪᱮᱠᱷᱟ ᱵᱮᱱᱟᱣ ᱟᱠᱟᱫ ᱠᱚ᱾ ᱥᱟᱫᱚᱢ ᱞᱮᱠᱟᱱᱤᱡ, ᱯᱚᱨᱤ ᱥᱟᱫᱚᱢ ᱞᱮᱠᱟ ᱩᱰᱟᱹᱜ ᱠᱟᱱᱟᱭ, ᱚᱱᱠᱟ ᱠᱚ ᱵᱮᱱᱟᱣ ᱟᱠᱟᱫᱼᱟ᱾ ᱟᱨ ᱱᱚᱜᱼᱚᱭ ᱛᱟᱨᱟᱝ ᱵᱟᱦᱟ ᱛᱮ ᱱᱚᱰᱮ ᱚᱞ ᱟᱠᱟᱫ ᱠᱚ welcome. ᱟᱨ ᱱᱚᱜᱼᱚᱭ ᱱᱚᱝᱠᱟ ᱠᱤᱪᱷᱤ ᱢᱮᱱᱟᱜᱼᱟ᱾ ᱟᱨ ᱟᱹᱭᱩᱵ ᱡᱚᱦᱚᱜ ᱫᱚ ᱟᱹᱰᱤ ᱪᱮᱦᱨᱟ ᱜᱮ ᱧᱮᱞᱚᱜ ᱠᱟᱱ ᱛᱟᱦᱮᱱᱚᱜ, ᱞᱟᱭᱤᱴ ᱠᱚ ᱡᱩᱞ ᱟᱠᱟᱫᱼᱟ ᱠᱚ, ᱡᱩᱞ ᱞᱮᱫ ᱛᱟᱦᱮᱱ ᱠᱚ᱾ हाय। और क्या है? नहीं, ये मेरा फ्रेंड है। और हाय। क्या ड्राइंग था? ड्राइंग कंपटीशन था। हो गया? हाँ, हो गया। आप बिटिया को लेके क्यों नहीं आई थी? हैं? मुझे पता नहीं था। हाय, चैनल को लाइक करो, सब्सक्राइब करो, सपोर्ट करो। हाँ, thank you. Odia में, हिंदी तो समझ में नहीं। हाँ, समझ जाएंगे। ठीक है, ओके, बाय बाय। हाँ, हाँ। ᱛᱚ ᱟᱨ ᱱᱚᱜᱼᱚᱭ ᱟᱠᱟ ᱟᱠᱟᱜ ᱠᱚ ᱵᱟᱦᱟ, ᱟᱨ ᱱᱚᱰᱮ ᱞᱟᱭᱤᱴ ᱠᱚ ᱮᱢ ᱟᱠᱟᱜ ᱠᱚ, ᱞᱤᱪᱩ ᱞᱟᱭᱤᱴ᱾ ᱛᱚ ᱚᱱᱟ ᱫᱚ ᱱᱤᱛᱚᱝ ᱢᱟ ᱵᱟᱭ ᱧᱮᱞ ᱧᱟᱢᱚᱜ ᱠᱟᱱᱟ᱾ ᱟᱨ ᱱᱚᱜᱼᱚ ᱱᱚᱛᱮ ᱵᱟᱨ ᱯᱟᱦᱴᱟ ᱨᱮ ᱵᱮᱱᱟᱣ ᱟᱠᱟᱜ ᱠᱚ, ᱱᱚᱜᱼᱚ ᱱᱚᱛᱮ ᱠᱤᱪᱷᱤ ᱟᱨ ᱱᱚᱜᱼᱚ ᱱᱚᱛᱮ᱾ ᱛᱚ ᱢᱤᱫ ᱟᱛᱚᱢ ᱛᱮ ᱧᱮᱞ ᱞᱮᱜᱮ ᱵᱚᱱ ᱪᱮᱫ ᱪᱮᱫ ᱵᱟᱦᱟ ᱠᱚᱠᱚ ᱟᱹᱜᱩ ᱟᱠᱟᱜᱼᱟ᱾ ᱱᱚᱣᱟ ᱯᱟᱥᱴᱟ ᱢᱟᱲᱟᱝ ᱵᱚᱱ ᱧᱮᱞ ᱞᱮᱜᱮ᱾ ᱱᱚᱰᱮ ᱯᱩᱨᱟᱹ ᱵᱟᱦᱟ ᱵᱟᱜᱟᱱ ᱞᱮᱠᱟ ᱵᱩᱡᱷᱟᱹᱜ ᱠᱟᱱᱟ, ᱵᱟᱦᱟ ᱛᱮᱜᱮ ᱜᱟᱡᱟᱲ ᱪᱟᱵᱟ ᱟᱠᱟᱱᱟ᱾ ᱛᱚ ᱟᱹᱰᱤ ᱞᱮᱠᱟᱱᱟᱜ ᱵᱟᱦᱟ, ᱡᱟᱹᱥᱛᱤ ᱠᱟᱛᱮ ᱱᱚᱜᱼᱚᱭ ᱱᱚᱣᱟ ᱵᱟᱦᱟ ᱠᱚ ᱟᱹᱜᱩ ᱟᱠᱟᱜᱼᱟ, ᱠᱩᱥᱵᱤ ᱵᱟᱦᱟ ᱞᱟᱹᱴᱩ ᱞᱟᱹᱴᱩ, ᱠᱩᱥᱵᱤ ᱵᱟᱦᱟ ᱚᱱᱟ ᱦᱩᱰᱤᱧ ᱦᱩᱰᱤᱧ, ᱛᱚ ᱟᱹᱰᱤ ᱯᱨᱚᱠᱟᱨ ᱛᱟᱦᱮᱸ ᱠᱚᱜ ᱫᱚ᱾ ᱟᱨ ᱥᱟᱨ ᱢᱮᱱᱟᱭᱟ ᱚᱱᱛᱮ, ᱱᱩᱭ ᱫᱚ ᱱᱚᱝᱠᱟ ᱜᱮ ᱦᱮᱡ ᱟᱠᱟᱱᱟᱭ᱾ ᱱᱚᱰᱮ ᱦᱚᱸ ᱵᱟᱦᱟ ᱛᱮᱜᱮ ᱱᱚᱜᱼᱚᱭ, ᱱᱚᱣᱟ ᱫᱚ ᱥᱚᱞ ᱥᱮ ᱪᱮᱫ ᱠᱚ ᱞᱟᱜᱟᱣ ᱠᱟᱜᱼᱟ ᱵᱷᱤᱛᱤᱨ ᱨᱮ? ᱥᱚᱞ ᱠᱟᱱᱟ ᱦᱮᱸ ᱥᱮ? ᱟᱨ ᱵᱟᱦᱟ ᱛᱮᱠᱚ ᱥᱟᱡᱟᱣ ᱟᱠᱟᱜᱼᱟ ᱱᱚᱜᱼᱚ ᱱᱚᱝᱠᱟ᱾ ᱟᱹᱭᱩᱵ ᱡᱚᱦᱚᱜ ᱟᱹᱰᱤ ᱛᱟᱡᱟ ᱧᱮᱞᱚᱜ ᱠᱟᱱ ᱛᱟᱦᱮᱱ, ᱛᱚ ᱵᱟᱭ ᱴᱷᱤᱠᱟᱹᱜ ᱠᱟᱱᱟ ᱪᱮᱫ ᱛᱮᱠᱚ ᱵᱮᱱᱟᱣ ᱞᱮᱫ ᱛᱟᱦᱮᱱᱟ᱾ ᱱᱚᱜᱼᱚ ᱱᱚᱝᱠᱟ ᱢᱮᱱᱟᱜᱼᱟ᱾ ᱟᱨ ᱱᱚᱛᱮ ᱦᱚᱸ ᱦᱚᱨ ᱦᱚᱸ ᱯᱩᱨᱟᱹ ᱵᱟᱦᱟ ᱛᱮᱜᱮ ᱠᱚ ᱵᱮᱱᱟᱣ ᱟᱠᱟᱜᱼᱟ᱾ ᱱᱚᱰᱮ ᱠᱚ ᱯᱷᱳᱴᱳᱜ ᱠᱟᱱᱟ᱾ ᱟᱨ ᱱᱚᱜᱼᱚ ᱱᱚᱣᱟ ᱠᱚᱫᱚ ᱚᱱᱟ ᱤᱴᱟᱹ ᱛᱮ ᱵᱮᱱᱟᱣ ᱠᱟᱛᱮ ᱚᱱᱮ ᱠᱩᱱᱰᱚ ᱠᱚ ᱵᱮᱱᱟᱣ ᱟᱠᱟᱜᱼᱟ ᱠᱚ᱾ ᱠᱩᱱᱰᱚ ᱫᱚᱠᱚ ᱟᱹᱜᱩ ᱟᱠᱟᱫ, ᱚᱱᱮ ᱚᱱᱟ ᱫᱚᱦᱚ ᱟᱠᱟᱫ ᱠᱚ ᱡᱟᱦᱟᱸ, ᱚᱱᱮ ᱚᱱᱟ ᱤᱴᱟᱹ ᱛᱮᱠᱚ ᱵᱮᱱᱟᱣ ᱟᱠᱟᱫᱼᱟ᱾ ᱟᱨ ᱱᱚᱜᱼᱚᱭ ᱱᱚᱰᱮ ᱦᱚᱸ ᱛᱟᱡᱟ ᱧᱮᱞᱚᱜ ᱠᱟᱱᱟ᱾ ᱟᱨ ᱱᱚᱜᱼᱚ ᱱᱚᱰᱮ ᱢᱤᱫᱴᱤᱡ ᱱᱚᱜᱼᱚᱭ᱾ ᱡᱷᱩᱯᱲᱤ ᱚᱲᱟᱜ ᱨᱮ ᱱᱚᱜᱼᱚᱭ ᱦᱟᱨᱠᱤᱱ ᱠᱚᱠᱚ ᱫᱚᱦᱚ ᱟᱠᱟᱫᱼᱟ᱾ ᱟᱨ ᱱᱚᱰᱮ ᱱᱚᱜᱼᱚᱭ ᱚᱠᱚᱭᱟᱜ ᱨᱟᱹᱯᱩᱫᱟ ᱥᱠᱩᱴᱤ ᱪᱮ ᱵᱮᱥᱟᱜ ᱜᱮ, ᱱᱚᱰᱮ ᱯᱷᱳᱴᱳ ᱡᱮᱠᱷᱟᱱ ᱱᱚᱜᱼᱚ ᱱᱚᱝᱠᱟ ᱠᱚ ᱫᱚᱦᱚ ᱟᱠᱟᱫᱼᱟ, ᱥᱟᱭᱤᱰ ᱛᱮ ᱵᱟᱦᱟ ᱟᱨ ᱚᱱᱮ ᱥᱠᱩᱴᱤ ᱥᱟᱥᱟᱝᱟᱜ᱾ ᱚᱱᱟᱨᱮ ᱫᱮᱡ ᱠᱟᱛᱮᱱ ᱯᱷᱳᱴᱳ ᱢᱮ᱾ ᱦᱟᱹᱨᱠᱤᱱ ᱠᱚ ᱟᱠᱟ ᱯᱮᱨᱮᱡ ᱟᱠᱟᱫ ᱢᱟᱨᱮ ᱢᱟᱨᱮᱱᱟᱜ, ᱱᱚᱣᱟ ᱫᱚ ᱵᱮᱥ ᱜᱮᱭᱟ᱾ ᱟᱨ ᱱᱚᱜᱼᱚᱭ ᱱᱚᱰᱮ ᱢᱤᱫᱴᱤᱡ ᱱᱚᱣᱟ ᱦᱩᱰᱤᱧ ᱫᱷᱟᱨᱟ ᱠᱚ ᱵᱮᱱᱟᱣ ᱟᱠᱟᱫᱼᱟ, ᱱᱚᱝᱠᱟᱛᱮ ᱠᱩᱱᱰᱚ ᱠᱚ ᱫᱚᱦᱚ ᱟᱠᱟᱫᱼᱟ, ᱡᱚᱛᱚ ᱜᱮ ᱠᱩᱱᱰᱚ ᱜᱮ᱾ ᱛᱚ ᱱᱚᱣᱟ ᱪᱮᱫ ᱵᱟᱦᱟ ᱠᱟᱱ ᱪᱚᱝ, ᱤᱧ ᱦᱚᱸ ᱩᱱᱟᱹᱜ ᱧᱩᱛᱩᱢ ᱫᱚ ᱵᱟᱹᱧ ᱵᱟᱰᱟᱭᱟ᱾ ᱱᱚᱣᱟ ᱫᱚ ᱠᱩᱥᱢᱤ ᱵᱟᱦᱟ ᱜᱮ ᱪᱮ? ᱠᱩᱥᱢᱤ ᱵᱟᱦᱟ ᱠᱟᱱᱟ᱾ ᱠᱩᱥᱢᱤ ᱵᱟᱦᱟ ᱦᱩᱰᱤᱧ ᱫᱷᱟᱨᱟ᱾ ᱟᱨ ᱱᱚᱜᱼᱚᱭ ᱢᱤᱫᱴᱤᱡ ᱟᱨ ᱦᱟᱱᱮ ᱛᱟᱞᱟ ᱨᱮ ᱢᱤᱫᱴᱤᱡ ᱵᱟᱦᱟ, ᱛᱚ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱜᱼᱚᱭ ᱱᱚᱰᱮ ᱦᱚᱸ ᱱᱚᱜᱼᱚᱭ ᱯᱩᱸᱰᱟᱜ, ᱜᱩᱞᱟᱯᱤᱭᱟᱜ, ᱫᱷᱟᱨᱮ ᱛᱮ ᱦᱟᱹᱨᱭᱟᱹᱲᱟᱜ, ᱵᱟᱝᱟ, ᱞᱤᱞᱟᱜ, ᱟᱨ ᱛᱟᱞᱟᱨᱮ ᱟᱨᱟᱜᱟᱜ᱾ ᱵᱟᱦᱟ ᱩᱱᱟᱹᱜ ᱪᱚᱨᱚᱠ ᱠᱚ ᱵᱮᱱᱟᱣ ᱟᱠᱟᱫᱼᱟ᱾ ᱚᱱᱟ ᱞᱤᱞᱟᱜ ᱫᱚ ᱠᱟᱹᱥᱟᱹᱨᱤ ᱵᱟᱦᱟ ᱞᱮᱠᱟ ᱫᱷᱟᱨᱟ ᱧᱮᱞᱚᱜ ᱠᱟᱱᱟ᱾ ᱛᱚ ᱚᱱᱟ ᱦᱚᱸ ᱫᱚᱦᱚ ᱠᱚ ᱜᱟᱱ ᱟᱠᱟᱫᱼᱟ, ᱡᱮ ᱱᱚᱣᱟ ᱵᱟᱦᱟ ᱵᱚᱱ ᱫᱷᱟᱨᱮ ᱨᱮᱵᱚᱱ ᱫᱚᱦᱚᱭᱟ, ᱱᱚᱣᱟ ᱛᱟᱞᱟᱨᱮ ᱚᱱᱠᱟ, ᱚᱱᱟᱛᱮ ᱰᱤᱡᱟᱭᱤᱱ ᱟᱠᱟᱫᱼᱟ ᱠᱚ᱾ ᱟᱨ ᱱᱚᱜᱼᱚᱭ ᱱᱚᱰᱮ ᱦᱚᱸ ᱚᱱᱠᱟ ᱜᱮ ᱟᱨᱟᱜᱟᱜ ᱱᱚᱜᱼᱚᱭ ᱛᱷᱟᱠᱚ ᱛᱷᱟᱠᱚ ᱨᱮ ᱥᱟᱭᱤᱰ ᱥᱟᱭᱤᱰ ᱛᱮ ᱯᱤᱝᱠᱟᱜ ᱱᱚᱜᱼᱚ ᱱᱚᱝᱠᱟ ᱢᱮᱱᱟᱜᱼᱟ᱾ ᱟᱨ ᱱᱚᱜᱼᱚᱭ ᱱᱚᱰᱮ ᱦᱚᱸ, ᱱᱚᱣᱟ ᱫᱚ ᱪᱮᱫ ᱵᱟᱦᱟ ᱠᱟᱱᱟ? ᱚᱱᱟ ᱪᱮᱫ ᱵᱟᱦᱟ ᱪᱚᱝ? ᱛᱚ ᱡᱚᱛᱚ ᱜᱮ ᱟᱹᱰᱤ ᱱᱟᱯᱟᱭ ᱱᱟᱯᱟᱭᱟᱜ ᱠᱟᱱᱟ᱾ ᱟᱨ ᱱᱚᱜᱼᱚᱭ ᱱᱚᱰᱮ ᱢᱤᱫᱴᱤᱡ᱾ ᱛᱚ ᱯᱷᱟᱥᱴ ᱴᱟᱭᱤᱢ ᱧᱮᱞ ᱦᱩᱭᱩᱜ ᱠᱟᱱᱟ ᱵᱟᱦᱟ ᱛᱮᱦᱚᱸ ᱱᱚᱝᱠᱟ ᱰᱤᱡᱟᱭᱤᱱ ᱵᱮᱱᱟᱜᱼᱟ ᱢᱮᱱᱛᱮ, ᱱᱚᱜᱼᱚᱭ ᱢᱮᱫ ᱛᱮ ᱧᱮᱞ ᱦᱩᱭᱩᱜ ᱠᱟᱱᱟ᱾ ᱟᱹᱰᱤ ᱪᱚᱨᱚᱠ᱾ ᱟᱨ ᱱᱚᱛᱮ ᱛᱟᱦᱮᱸᱭᱮᱱᱟ ᱱᱚᱣᱟ ᱢᱟ ᱧᱮᱞ ᱫᱟᱲᱮᱭᱟᱜ ᱠᱟᱱ ᱜᱮᱭᱟ ᱯᱮ᱾ ᱯᱟᱨᱟᱫᱩᱜᱽᱨᱤ ᱯᱷᱟᱭᱱᱟᱞᱤ᱾ ᱟᱨ ᱱᱚᱰᱮ ᱫᱚ ᱫᱟᱨᱮ, ᱱᱚᱣᱟ ᱫᱚ ᱠᱚᱨᱚᱪ ᱫᱟᱨᱮ ᱞᱮᱠᱟ ᱧᱮᱞᱚᱜ ᱠᱟᱱᱟ᱾ ᱵᱟᱝ ᱠᱟᱱᱟ ᱠᱚᱨᱚᱪ ᱫᱟᱨᱮ ᱫᱚ᱾ ᱱᱚᱣᱟ ᱫᱚ ᱠᱟᱴ ᱛᱮᱠᱚ ᱵᱮᱱᱟᱣ ᱟᱠᱟᱫᱼᱟ ᱟᱨ ᱵᱚᱨᱟ ᱨᱮᱠᱚ ᱨᱚᱦᱚᱭ ᱟᱠᱟᱫᱼᱟ ᱱᱚᱣᱟ ᱫᱚ᱾ ᱱᱚᱜᱼᱚ ᱱᱚᱝᱠᱟ ᱢᱮᱱᱟᱜᱼᱟ᱾ ᱱᱚᱣᱟ ᱥᱟᱭᱤᱰ ᱛᱮ ᱡᱚᱛᱚ ᱫᱟᱨᱮ ᱜᱮ, ᱟᱨ ᱛᱟᱞᱟᱨᱮ ᱚᱸᱰᱮ ᱫᱟᱜ ᱱᱤᱛᱚᱝ ᱫᱚ ᱵᱟᱠᱚ ᱟᱲᱟᱜ ᱠᱟᱜ ᱫᱚ, ᱦᱚᱞᱟ ᱟᱹᱭᱩᱵ ᱡᱚᱦᱚᱜ ᱫᱚ ᱛᱟᱦᱮᱸ ᱠᱟᱱ ᱛᱟᱦᱮᱱᱚᱜ᱾ ᱟᱨ ᱢᱮᱱᱟᱜ ᱜᱮᱭᱟ ᱱᱤᱛᱚᱝ ᱦᱚᱸ, ᱛᱚ ᱱᱤᱛᱚᱝ ᱵᱟᱠᱚ ᱪᱟᱹᱞᱩ ᱟᱠᱟᱜᱼᱟ᱾ ᱟᱪᱪᱷᱟ, ᱱᱚᱣᱟ ᱠᱚᱜᱮ ᱠᱚ ᱜᱮᱫ ᱵᱟᱲᱟᱭᱮᱫ ᱛᱟᱦᱮᱸᱫ, ᱱᱚᱣᱟ ᱫᱚ ᱪᱮᱫ ᱠᱚ ᱞᱟᱹᱭᱟ? ᱠᱩᱱᱰᱩ ᱫᱚ ᱵᱟᱝ ᱜᱮ, ᱰᱨᱟᱢ, ᱚᱱᱟᱛᱮ ᱵᱮᱱᱟᱣ ᱟᱠᱟᱫ ᱠᱚ᱾ ᱫᱩᱲᱩᱵᱟᱜ ᱠᱚ ᱵᱮᱱᱟᱣ ᱟᱠᱟᱫᱼᱟ᱾ ᱧᱮᱞ ᱢᱮᱥᱮ, ᱱᱚᱣᱟ ᱴᱷᱤᱠᱟᱹ ᱫᱟᱲᱮᱭᱟᱜ ᱟᱢ᱾ ᱥᱮᱞᱯᱷᱤ ᱧᱚᱜᱚᱜ ᱟᱞᱟᱝ ᱱᱚᱰᱮ᱾ ᱦᱮᱸ? ᱟᱨ ᱱᱚᱛᱮ ᱢᱟ ᱱᱚᱜᱼᱚ ᱱᱚᱝᱠᱟ᱾ ᱱᱚᱣᱟ ᱫᱚᱠᱚ ᱠᱚᱞᱚᱨ ᱟᱠᱟᱫᱼᱟ ᱪᱮ ᱫᱷᱤᱨᱤ? ᱧᱮᱞ ᱢᱮᱥᱮ᱾ ᱟᱨ ᱱᱚᱜᱼᱚ ᱱᱚᱝᱠᱟ ᱥᱟᱭᱤᱰ ᱛᱮᱫᱚ ᱫᱚᱠᱟᱱ ᱞᱮᱠᱟ ᱱᱟᱜ ᱠᱚ ᱤᱫᱤ, ᱟᱹᱰᱤ ᱠᱟᱹᱴᱤᱡ ᱠᱚ ᱰᱷᱮᱨ ᱱᱟᱜ ᱠᱚ ᱟᱹᱜᱩᱭᱟ᱾ ᱱᱚᱜᱼᱚ ᱱᱚᱝᱠᱟ ᱛᱮ ᱢᱮᱱᱟᱜᱼᱟ᱾ ᱱᱚᱛᱮ ᱠᱟᱹᱴᱤᱡ ᱱᱚᱜᱼᱚ ᱱᱚᱝᱠᱟ ᱛᱮ᱾ ᱫᱚᱠᱟᱱ ᱱᱟᱜ ᱫᱷᱤᱱᱟᱹᱝ ᱠᱚ ᱟᱹᱜᱩ ᱨᱩᱣᱟᱹᱲᱟ ᱟᱨᱦᱚᱸ᱾ ᱫᱷᱤᱱᱟᱹᱝ ᱠᱚ ᱟᱹᱜᱩ ᱨᱩᱣᱟᱹᱲᱟ᱾ देखो, एक बास्केट वो तैयार किया है इन लोगों ने, जैसे वो रेड कार्पेट में होता है। ᱟᱨ ᱱᱚᱛᱮ ᱠᱷᱚᱱᱟᱜ ᱱᱚᱜᱼᱚ ᱱᱚᱝᱠᱟ ᱧᱮᱞᱚᱜ ᱠᱟᱱᱟ᱾ ᱱᱚᱣᱟ ᱫᱚ ᱦᱩᱭᱩᱜ ᱠᱟᱱᱟ ᱣᱟᱴᱟᱨ ᱯᱷᱟᱣᱩᱱᱴᱮᱱ᱾ ᱱᱚᱣᱟ ᱫᱚ ᱵᱮᱱᱟᱣ ᱠᱟᱜ ᱠᱚ, ᱟᱨ ᱚᱱᱟ ᱠᱚ ᱚᱪᱚᱜ ᱨᱩᱣᱟᱹᱲᱟ ᱱᱟᱦᱟᱜ, ᱦᱮᱸ? ᱚᱪᱚᱜ ᱨᱩᱣᱟᱹᱲᱟ ᱠᱚ, ᱱᱚᱣᱟ ᱜᱨᱟᱣᱩᱱᱰ ᱠᱟᱱ ᱫᱚ᱾ ᱚᱸᱰᱮ ᱛᱤᱸᱜᱩ ᱧᱚᱜᱚᱜ ᱤᱧ, ᱯᱷᱳᱴᱳ ᱢᱮ᱾ ᱯᱷᱳᱴᱳ ᱢᱮ, ᱚᱱᱛᱮ ᱨᱮ ᱛᱤᱸᱜᱩᱱ ᱢᱮ᱾ ᱛᱟᱞᱟ ᱫᱷᱟᱨᱟ ᱨᱮᱢ ᱛᱤᱸᱜᱩᱱ ᱠᱟᱱᱟ ᱛᱚᱵᱮ ᱛᱚ᱾ ᱢᱟᱱᱮ ᱤᱱᱟᱹ ᱵᱟᱦᱟ ᱛᱮᱜᱮ 12 ᱵᱚᱨᱚᱱ ᱠᱚ ᱥᱟᱡᱟᱣ ᱟᱠᱟᱫᱼᱟ᱾ ᱚᱸᱰᱮ ᱵᱷᱤᱱᱟᱹ ᱦᱟᱸᱜ, ᱱᱚᱰᱮ ᱵᱷᱤᱱᱟᱹ ᱦᱟᱸᱜ, ᱥᱮ ᱱᱚᱰᱮ ᱵᱷᱤᱱᱟᱹ ᱦᱟᱸᱜ, ᱱᱚᱜᱼᱚ ᱱᱚᱝᱠᱟ᱾ ᱵᱟᱦᱟ ᱠᱚ ᱩᱱᱟᱹᱜ ᱰᱤᱡᱟᱭᱤᱱ ᱵᱮᱱᱟᱜᱼᱟ, ᱦᱮᱸ? ᱟᱪᱪᱷᱟ, ᱟᱨ ᱚᱠᱟ ᱠᱚ? ᱱᱚᱣᱟ ᱪᱮᱫ ᱵᱟᱦᱟ ᱠᱟᱱᱟ? ᱰᱟᱞᱤᱭᱟ? ᱰᱟᱞᱤᱭᱟ ᱪᱮᱫ? ᱩᱱᱠᱩ ᱪᱮᱫ ᱢᱮᱱᱟᱜ ᱠᱚᱣᱟ? ᱢᱚᱫᱷᱩᱢᱩᱠᱷᱟ᱾ ᱱᱚᱰᱮ ᱱᱚᱜᱼᱚᱭ ᱰᱟᱞᱤᱭᱟ ᱵᱟᱦᱟ᱾ ᱱᱚᱛᱮ᱾ ᱵᱟᱦᱟ ᱠᱚᱢ ᱫᱷᱟᱨᱟ ᱜᱮ ᱞᱮᱠᱟᱧ ᱵᱩᱡᱷᱟᱹᱣᱮᱫᱼᱟ᱾ ᱦᱟᱱᱟ ᱯᱟᱥᱴᱟ ᱫᱚ ᱠᱟᱹᱡ ᱦᱳᱭ ᱢᱟᱲᱟᱝ ᱠᱷᱚᱱᱟᱜ ᱱᱟᱥᱮ ᱠᱚᱢ ᱧᱚᱜ᱾ ᱟᱨ ᱱᱚᱰᱮ ᱫᱚ ᱞᱤᱪᱩ ᱞᱟᱭᱤᱴ ᱛᱮᱜᱮ ᱱᱚᱜᱼᱚ ᱱᱚᱝᱠᱟ ᱠᱚ ᱥᱟᱡᱟᱣ ᱟᱠᱟᱫᱼᱟ᱾ ᱟᱨ ᱱᱚᱰᱮ ᱫᱚ ᱧᱤᱫᱟᱹ ᱪᱮᱨᱦᱟ ᱧᱮᱞᱚᱜᱼᱟ, ᱟᱫᱚ ᱠᱮᱢᱨᱟ ᱨᱮ ᱪᱮᱨᱦᱟ ᱵᱟᱭ ᱧᱮᱞᱚᱜᱼᱟ᱾ ᱦᱳᱭ, ᱧᱮᱞ ᱡᱚᱝ ᱫᱚ ᱧᱤᱫᱟᱹ ᱪᱮᱨᱦᱟ ᱧᱮᱞᱚᱜᱼᱟ, ᱟᱫᱚ ᱚᱱᱮ ᱠᱮᱢᱨᱟ ᱨᱮ ᱱᱟᱜ ᱪᱮᱨᱦᱟ ᱵᱟᱝ ᱧᱮᱞᱚᱜ ᱤᱫᱤ ᱛᱮ ᱱᱟᱜ ᱱᱤᱛᱚᱝ ᱵᱟᱵᱚᱱ ᱦᱮᱡ ᱦᱩᱭ ᱠᱚᱜᱼᱟ᱾ ᱱᱚᱰᱮᱱᱟᱜ ᱞᱮᱜᱮᱡ ᱞᱮᱜᱮᱡ ᱧᱮᱞᱚᱜ ᱠᱟᱱᱟ᱾ ᱟᱫᱚ ᱫᱷᱟᱨᱮ ᱛᱮᱜᱮ ᱱᱚᱜᱼᱚ ᱱᱟ ᱵᱟᱦᱟ ᱠᱚ ᱮᱢ ᱟᱠᱟᱫᱼᱟ, ᱱᱚᱛᱮ ᱛᱟᱞᱟ ᱠᱚᱫᱚ ᱡᱚᱛᱚ ᱠᱩᱥᱵᱤ ᱵᱟᱦᱟ᱾ ᱱᱚᱰᱮ ᱫᱚ ᱦᱩᱰᱤᱧ ᱦᱩᱰᱤᱧᱟᱜ ᱵᱟᱦᱟ ᱛᱮᱜᱮ ᱥᱟᱡᱟᱣ ᱟᱠᱟᱫᱼᱟ ᱠᱚ᱾ ᱱᱚᱜᱼᱚᱭ ᱟᱹᱰᱤ ᱪᱚᱨᱚᱠ ᱱᱚᱣᱟ ᱦᱚᱸ᱾ ᱱᱚᱛᱮ ᱠᱷᱚᱱᱟᱜ ᱫᱚ ᱱᱚᱣᱟ ᱯᱟᱦᱴᱟ ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱚᱜᱼᱚ ᱱᱚᱣᱟ ᱪᱮᱫ ᱛᱮᱠᱚ ᱵᱮᱱᱟᱣ ᱠᱮᱫ, ᱟᱹᱰᱤ ᱫᱷᱤᱨᱤ ᱞᱮᱠᱟ ᱜᱮ ᱧᱮᱞᱚᱜ ᱠᱟᱱᱟ᱾ ᱪᱮ ᱫᱷᱤᱨᱤ ᱜᱮᱠᱚ ᱟᱹᱜᱩ ᱟᱠᱟᱫᱼᱟ, ᱟᱨ ᱚᱱᱮ ᱠᱚ ᱫᱷᱤᱨᱤ ᱦᱚᱸᱠᱚ ᱠᱚᱞᱚᱨ ᱧᱚᱜ ᱟᱠᱟᱫᱼᱟ ᱱᱚᱜᱼᱚᱭ᱾ ᱱᱚᱜᱼᱚ ᱱᱚᱝᱠᱟ᱾ ᱟᱨ ᱱᱚᱜᱼᱚ ᱱᱚᱣᱟ ᱦᱚᱸ ᱫᱷᱤᱨᱤ ᱠᱟᱱ ᱜᱮᱭᱟ, ᱛᱚ ᱵᱟᱭ ᱴᱷᱤᱠᱟᱹᱜ ᱠᱟᱱᱟ ᱫᱷᱤᱨᱤ ᱞᱮᱠᱟ, ᱠᱚᱞᱚᱨ ᱟᱠᱟᱫᱼᱟ ᱠᱚ᱾ ᱛᱤᱥ ᱠᱚᱨᱮ ᱠᱚ ᱠᱚᱞᱚᱨ ᱵᱟᱲᱟ ᱠᱮᱜᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱯᱷᱳᱴᱳ ᱡᱮᱠᱷᱟ ᱱᱚᱰᱮ ᱦᱚᱸ ᱵᱮᱱᱟᱣ ᱟᱠᱟᱫᱼᱟ ᱠᱚ᱾ ᱟᱨ ᱚᱱᱟ ᱛᱟᱞᱟᱨᱮ ᱡᱟᱦᱟᱸ ᱠᱚ ᱞᱟᱜᱟᱣ ᱟᱠᱟᱫ, ᱚᱱᱟ ᱫᱚ ᱨᱤᱭᱮᱞᱟᱜ ᱠᱟᱱ ᱜᱮᱭᱟ, ᱜᱚᱥᱚ ᱪᱟᱵᱟᱭᱮᱱᱟ᱾ ᱱᱚᱝᱠᱟ ᱛᱮᱢ ᱨᱟᱠᱟᱵᱼᱟ ᱠᱤᱴᱚᱯ ᱠᱚᱴᱚᱯ᱾ ᱪᱚ ᱱᱚᱜᱼᱚᱭ᱾ ᱟᱨ ᱞᱟᱛᱟᱨ ᱱᱚᱜᱼᱚ ᱱᱚᱝᱠᱟ ᱢᱮᱱᱟᱜᱼᱟ᱾ ᱱᱚᱣᱟ ᱦᱚᱸᱠᱚ ᱦᱚᱨ ᱜᱟᱱ ᱴᱷᱤᱠ ᱟᱠᱟᱫᱼᱟ, ᱚᱱᱮ ᱚᱱᱠᱟᱛᱮ ᱢᱤᱫᱴᱤᱡ, ᱱᱚᱜᱼᱚ ᱱᱚᱝᱠᱟᱛᱮ ᱢᱤᱫᱴᱤᱡ᱾ ᱱᱚᱰᱮ ᱫᱚ ᱠᱟᱴ ᱛᱮᱠᱚ ᱵᱮᱱᱟᱣ ᱟᱠᱟᱫ ᱠᱤᱱᱟ ᱟᱨ ᱚᱱᱮ ᱴᱩᱯᱨᱤ ᱧᱚᱜ ᱟᱠᱟᱫ ᱠᱤᱱᱟ ᱠᱚ᱾ ᱥᱟᱥᱟᱝ ᱢᱚᱥᱞᱟ ᱠᱚ ᱫᱚᱦᱚ ᱫᱚ ᱚᱱᱮ ᱚᱱᱟ ᱛᱮᱠᱚ ᱴᱩᱯᱨᱤ ᱟᱠᱟᱫ ᱠᱤᱱᱟ᱾ ᱱᱚᱜᱼᱚᱭ᱾ ᱛᱚ ᱱᱤᱭᱟᱹ ᱯᱟᱦᱴᱟ ᱫᱚ ᱱᱚᱜᱼᱚᱭ ᱱᱮ ᱱᱤᱱᱟᱹᱜ ᱜᱮ ᱵᱮᱱᱟᱣ ᱠᱟᱜᱼᱟ ᱠᱚ᱾ ᱱᱚᱜᱼᱚᱭ ᱱᱚᱝᱠᱟ ᱠᱤᱪᱷᱩ ᱧᱮᱞᱚᱜ ᱠᱟᱱᱟ᱾ ᱛᱚ ᱦᱟᱱᱟ ᱯᱟᱦᱴᱟ ᱯᱤᱫᱷᱟᱹᱨ ᱵᱚᱱ ᱧᱮᱞ ᱞᱮᱜᱮ᱾ ᱵᱟᱦᱟ ᱵᱟᱜᱟᱱ᱾ ᱜᱤᱫᱽᱨᱟᱹ ᱠᱚᱣᱟᱜ ᱰᱨᱚᱭᱤᱝ ᱠᱚᱢᱯᱤᱴᱤᱥᱚᱱ ᱦᱩᱭᱩᱜ ᱠᱟᱱᱟ, ᱟᱫᱚ ᱚᱸᱰᱮ ᱜᱮ ᱱᱟᱦᱟᱜ ᱠᱚ ᱱᱩᱠᱩ ᱜᱤᱫᱽᱨᱟᱹ ᱠᱚ ᱯᱟᱨᱴᱤᱥᱤᱯᱮᱴ ᱟᱠᱟᱜᱼᱟ᱾ ᱟᱨ ᱱᱚᱛᱮ ᱛᱟᱦᱮᱸᱭᱮᱱᱟ ᱱᱚᱜᱼᱚ ᱱᱚᱝᱠᱟ᱾ ᱟᱨ ᱚᱱᱮ ᱚᱱᱛᱮ ᱡᱟᱦᱟᱸ ᱧᱮᱞᱚᱜ ᱠᱟᱱᱟ, ᱚᱱᱮ ᱡᱷᱩᱯᱲᱤ ᱚᱲᱟᱜ ᱞᱮᱠᱟ, ᱚᱱᱛᱮ ᱫᱚ ᱡᱚᱢ ᱧᱩ ᱨᱮᱱᱟᱜ ᱠᱚ ᱵᱮᱵᱚᱥᱛᱷᱟ ᱟᱠᱟᱜᱼᱟ᱾ ᱟᱫᱚ ᱚᱱᱛᱮ ᱫᱚ ᱵᱟᱵᱚᱱ ᱪᱟᱞᱟᱜᱼᱟ, ᱱᱤᱛᱚᱝ ᱫᱚ ᱱᱟᱦᱟᱜ ᱯᱟᱞᱮᱱ ᱵᱟᱠᱚ ᱟᱹᱜᱩ ᱟᱠᱟᱜᱼᱟ᱾ ᱪᱮᱫ ᱢᱮᱱᱟᱜᱼᱟ ᱮᱱᱛᱮᱱᱚᱜ? ᱜᱤᱫᱽᱨᱟᱹ ᱠᱚᱣᱟᱜ ᱰᱨᱚᱭᱤᱝ ᱠᱚᱢᱯᱤᱴᱤᱥᱚᱱ᱾ ᱟᱨ ᱱᱚᱜᱼᱚᱭ ᱱᱚᱰᱮ ᱢᱤᱫᱴᱤᱡ, ᱱᱚᱰᱮ ᱦᱚᱸ ᱵᱟᱹᱞᱤ ᱛᱮᱜᱮ ᱵᱮᱱᱟᱣ ᱟᱠᱟᱜᱼᱟ ᱠᱚ ᱱᱚᱜᱼᱚᱭ᱾ ᱱᱚᱜᱼᱚᱭ ᱱᱚᱝᱠᱟ ᱵᱟᱹᱞᱤ ᱛᱮ ᱵᱮᱱᱟᱣ ᱠᱟᱛᱮ ᱟᱨ ᱠᱚᱞᱚᱨ ᱟᱠᱟᱜᱼᱟ ᱠᱚ᱾ ᱟᱨ ᱧᱤᱫᱟᱹ ᱡᱚᱦᱚᱜ ᱫᱚ ᱟᱨᱦᱚᱸ ᱞᱟᱭᱤᱴ ᱠᱚᱠᱚ ᱮᱢ ᱧᱚᱜ ᱠᱟᱜᱼᱟ ᱥᱮ, ᱮᱱᱠᱷᱟᱱ ᱟᱹᱰᱤ ᱪᱮᱨᱦᱟ ᱧᱮᱞᱚᱜᱼᱟ᱾ ᱱᱤᱛᱚᱝ ᱦᱚᱸ ᱪᱮᱨᱦᱟ ᱜᱮ ᱧᱮᱞᱚᱜ ᱠᱟᱱᱟ, ᱱᱤᱛᱚᱝ ᱠᱟᱹᱴᱤᱡ ᱵᱷᱤᱱᱟᱹ ᱫᱷᱟᱨᱟ, ᱟᱨ ᱧᱤᱫᱟᱹ ᱡᱚᱦᱚᱜ ᱩᱱ ᱵᱷᱤᱱᱟᱹ ᱧᱮᱞᱚᱜ ᱠᱟᱱᱟ ᱛᱟᱦᱮᱱᱚᱜ᱾ ᱛᱚ ᱱᱚᱣᱟ ᱯᱟᱦᱴᱟ ᱨᱮ ᱱᱮᱜᱼᱮ ᱱᱤᱱᱟᱹᱜ ᱢᱮᱱᱟᱜᱼᱟ᱾ ᱛᱚ ᱥᱩᱨ ᱧᱚᱜ ᱠᱟᱛᱮ ᱧᱮᱞ ᱞᱮᱜᱮ ᱵᱚᱱ᱾ ᱵᱟᱦᱟ ᱠᱚᱫᱚ ᱢᱤᱫ ᱵᱟᱦᱟ ᱜᱮ ᱜᱚᱴᱟ ᱜᱮ, ᱛᱚ ᱰᱤᱡᱟᱭᱤᱱ ᱜᱮ ᱱᱟᱦᱟᱜ ᱟᱞᱟᱜᱽ ᱟᱞᱟᱜᱽ᱾ ᱱᱚᱜᱼᱚᱭ ᱥᱟᱥᱟᱝ ᱜᱮ ᱪᱮᱫ ᱵᱟᱦᱟ ᱠᱟᱱᱟ? ᱟᱹᱰᱤ ᱱᱟᱱᱦᱟ ᱜᱮᱭᱟ, ᱡᱷᱤᱸᱜᱟᱹ ᱵᱟᱦᱟ ᱞᱮᱠᱟ ᱧᱮᱞᱚᱜ ᱠᱟᱱᱟ, ᱛᱚ ᱡᱷᱤᱸᱜᱟᱹ ᱵᱟᱦᱟ ᱫᱚ ᱵᱟᱝ ᱠᱟᱱᱟ᱾ ᱟᱨ ᱱᱚᱛᱮ ᱨᱮ ᱵᱤᱴᱤ ᱛᱤᱠᱤᱱ ᱤᱧ ᱧᱟᱢ ᱟᱠᱟᱫ ᱠᱤᱱ, ᱤᱧ ᱵᱷᱤᱰᱤᱭᱳ ᱤᱧ ᱵᱮᱱᱟᱣ, ᱤᱧ ᱠᱤᱱ ᱯᱷᱳᱴᱳ ᱦᱚᱪᱚᱧ ᱠᱟᱱᱟ, ᱵᱷᱤᱰᱤᱭᱳ ᱚᱠᱚᱭ ᱵᱮᱱᱟᱣ? ᱟᱹᱞᱤᱧ ᱠᱟᱹᱴᱤᱡ᱾ ᱫᱮᱞᱟ ᱥᱮ ᱟᱹᱵᱤᱱ ᱵᱮᱱᱟᱣ ᱵᱤᱱ ᱵᱷᱤᱰᱤᱭᱳ ᱤᱧ ᱵᱚᱫᱚᱞ ᱛᱮ᱾ ᱵᱮᱱᱟᱣ ᱵᱟᱝ, ᱡᱚᱛᱚ ᱦᱚᱲ ᱛᱮᱵᱚ ᱵᱮᱱᱟᱣᱟ᱾ ᱯᱷᱳᱴᱳ ᱠᱟᱛᱮ ᱱᱟᱦᱟᱜ ᱵᱷᱤᱰᱤᱭᱳ ᱜᱚᱲᱚ ᱟᱢᱟᱞᱤᱧ᱾ ᱪᱟᱞᱟᱣ ᱞᱮᱱ ᱵᱤᱱ ᱚᱸᱰᱮ ᱥᱤᱨᱤᱭᱟᱞ᱾ ᱥᱤᱨᱤᱭᱟᱞ, ᱥᱤᱨᱤᱭᱟᱞ ᱯᱟᱲᱟᱜᱼᱟ᱾ ᱥᱤᱨᱤᱭᱟᱞ ᱞᱮᱱ ᱵᱤᱱ᱾ ᱪᱟᱞᱟᱣ ᱵᱤᱱ, ᱪᱟᱞᱟᱣ ᱴᱷᱤᱠᱚᱜ ᱵᱤᱱ, ᱦᱟᱸᱜ ᱤᱧ ᱯᱷᱳᱴᱳ ᱠᱚᱵᱤᱱ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱵᱟᱹᱞᱤ ᱛᱮᱠᱚ ᱵᱮᱱᱟᱣ ᱟᱠᱟᱜᱼᱟ, ᱵᱟᱹᱞᱤ ᱟᱨ ᱪᱮᱛᱟᱱ ᱨᱮ ᱱᱚᱜᱼᱚᱭ ᱠᱚᱞᱚᱨ ᱠᱚ ᱮᱢ ᱟᱠᱟᱜᱼᱟ᱾ ᱛᱚ ᱨᱤᱭᱮᱞᱟᱜ ᱞᱮᱠᱟ ᱧᱮᱞᱚᱜ ᱠᱟᱱᱟ, ᱵᱟᱹᱞᱤ ᱛᱮᱜᱮ ᱵᱮᱱᱟᱣ ᱟᱠᱟᱜᱼᱟ ᱠᱚ ᱱᱚᱜᱼᱚ ᱱᱚᱝᱠᱟ, ᱟᱨ ᱠᱚᱞᱚᱨ ᱟᱠᱟᱜᱼᱟ ᱠᱚ᱾ ᱚᱱᱟ ᱥᱟᱢᱱᱟ ᱨᱮ ᱢᱮᱱᱟᱜᱼᱟ ᱱᱚᱜᱼᱚᱭ ᱵᱟᱦᱟ᱾ ᱱᱚᱰᱮ ᱦᱚᱸ ᱟᱹᱰᱤ ᱪᱚᱨᱚᱠ ᱜᱮ ᱧᱮᱞᱚᱜ ᱠᱟᱱᱟ᱾ ᱛᱚ ᱡᱚᱛᱚ ᱜᱮ ᱪᱚᱨᱚᱠ ᱪᱚᱨᱚᱠ ᱵᱮᱱᱟᱣ ᱟᱠᱟᱫ ᱠᱚ, ᱰᱤᱡᱟᱭᱤᱱ ᱟᱠᱟᱫ ᱠᱚ ᱤᱱᱟᱹ ᱵᱟᱦᱟ ᱛᱮᱜᱮ᱾ ᱛᱚ ᱟᱹᱰᱤ ᱯᱨᱚᱠᱟᱨ ᱠᱚ ᱰᱤᱡᱟᱭᱤᱱ ᱟᱠᱟᱫ ᱥᱮ, ᱮᱱᱠᱷᱟᱱ ᱧᱮᱞ ᱡᱚᱝ ᱵᱮᱥ ᱵᱩᱡᱷᱟᱹᱜ ᱠᱟᱱᱟ᱾ ᱱᱚᱜᱼᱚᱭ ᱱᱚᱝᱠᱟ ᱠᱤᱪᱷᱤ ᱢᱮᱱᱟᱜᱼᱟ᱾ ᱱᱚᱜᱼᱚᱭ ᱱᱚᱰᱮ ᱢᱤᱫᱴᱤᱡ ᱫᱩᱣᱟᱹᱨ, ᱟᱨ ᱯᱨᱳᱜᱨᱟᱢ ᱫᱚ ᱱᱟᱦᱟᱜ ᱚᱱᱮ ᱚᱸᱰᱮ ᱦᱩᱭᱩᱜ ᱠᱟᱱᱟ, ᱚᱱᱟ ᱫᱷᱤᱱᱟᱹᱝ ᱱᱟᱦᱟᱜ 6ᱴᱟ ᱠᱷᱚᱱᱟᱜ᱾ ᱟᱨ ᱱᱚᱜᱼᱚᱭ ᱱᱚᱰᱮ ᱧᱮᱞ ᱫᱟᱲᱮᱭᱟᱭ ᱠᱟᱱ ᱜᱮᱭᱟᱵᱚᱱ, ᱱᱚᱣᱟ ᱵᱟᱦᱟ ᱟᱨ ᱥᱟᱠᱟᱢ ᱛᱮᱠᱚ ᱵᱮᱱᱟᱣ ᱟᱠᱟᱫᱼᱟ᱾ ᱠᱩᱥᱵᱤ ᱵᱟᱦᱟ ᱟᱨ ᱚᱱᱟ ᱪᱮᱫ ᱥᱟᱠᱟᱢ ᱠᱟᱱᱟ, ᱚᱱᱟ ᱥᱟᱠᱟᱢ ᱛᱮᱠᱚ ᱵᱮᱱᱟᱣ ᱟᱠᱟᱫᱼᱟ ᱪᱟᱠᱟ᱾ ᱟᱨ ᱦᱚᱲ ᱦᱚᱸ ᱛᱚ ᱟᱹᱰᱤ ᱪᱚᱨᱚᱠ ᱧᱮᱞᱚᱜ ᱠᱟᱱᱟᱭ᱾ ᱱᱚᱛᱮ ᱠᱷᱚᱱᱟᱜ ᱧᱮᱞ ᱡᱚᱝ ᱜᱮᱭᱟᱵᱚᱱ᱾ ᱛᱚ ᱥᱟᱠᱟᱢ ᱠᱚ ᱟᱨ ᱵᱟᱦᱟ ᱠᱚᱛᱮ ᱩᱱᱟᱹᱜ ᱪᱚᱨᱚᱠ ᱪᱚᱨᱚᱠ ᱵᱮᱱᱟᱜ ᱟᱠᱚ ᱢᱮᱱᱛᱮ ᱱᱚᱜᱼᱚᱭ ᱯᱷᱟᱥᱴ ᱴᱟᱭᱤᱢ ᱜᱮᱵᱚᱱ ᱧᱮᱞᱮᱜᱼᱟ ᱱᱟᱦᱟᱜ᱾ ᱚᱱᱠᱟ ᱛᱮᱢᱟ ᱫᱚᱠᱟᱱ, ᱫᱚᱛᱚ ᱠᱚ, ᱥᱟᱹᱲᱤ ᱠᱚ᱾ ᱟᱨ ᱱᱚᱛᱮ ᱨᱮ ᱵᱮᱱᱟᱣ ᱟᱠᱟᱫᱮᱭᱟ ᱠᱚ ᱜᱳᱣᱛᱚᱢ ᱵᱳᱣᱫᱷᱚ᱾ ᱱᱩᱭ ᱫᱚ ᱢᱟᱲᱟᱝ ᱠᱷᱚᱱᱟᱜ ᱜᱮ ᱵᱮᱱᱟᱣ ᱟᱠᱟᱫᱮᱭᱟ ᱠᱚ, ᱟᱨ ᱟᱡᱟᱜ ᱯᱟᱹᱪᱷᱞᱟᱹ ᱨᱮᱫᱚ ᱚᱱᱟ ᱫᱚ ᱱᱟᱦᱟᱜ ᱱᱮᱛᱟᱨ ᱠᱚ ᱵᱮᱱᱟᱣ ᱟᱠᱟᱫᱼᱟ ᱱᱚᱣᱟ ᱵᱷᱤᱲ ᱨᱮ᱾ ᱱᱚᱝᱠᱟ᱾ ᱟᱨ ᱱᱚᱝᱠᱟᱛᱮ ᱜᱟᱹᱝᱜᱟᱹᱭ ᱫᱟᱨᱮ, ᱱᱚᱰᱮ ᱦᱚᱸ ᱟᱹᱰᱤ ᱠᱚᱰᱨᱟ ᱡᱚ ᱟᱠᱟᱱᱟ᱾ ᱞᱟᱹᱣ, ᱱᱚᱜᱼᱚᱭ ᱠᱟᱹᱨᱩᱭᱞᱟ, ᱢᱟᱹᱨᱤᱪ, ᱱᱚᱜᱼᱚᱭ ᱛᱟᱨᱟ ᱵᱮᱸᱜᱟᱲ, ᱵᱩᱫᱟᱹ ᱵᱮᱸᱜᱟᱲ ᱠᱟᱱᱟ, ᱵᱤᱞᱟᱹᱛᱤ, ᱟᱨ ᱱᱚᱜᱼᱚ ᱱᱚᱝᱠᱟ ᱛᱮᱫᱚ ᱟᱲᱟᱜ᱾ ᱱᱚᱜᱼᱚ ᱱᱚᱣᱟ ᱪᱮᱫ ᱟᱲᱟᱜ ᱠᱟᱱᱟ? ᱟᱨᱟᱜ ᱜᱮ, ᱵᱟᱲᱚᱝᱜᱚ ᱟᱲᱟᱜ ᱫᱚ ᱱᱚᱜᱼᱚ ᱱᱚᱣᱟ ᱠᱟᱱᱟ᱾ ᱟᱨ ᱠᱚᱵᱤ ᱯᱚᱴᱚᱢ, ᱫᱷᱚᱱᱤᱭᱟᱹ, ᱵᱮᱸᱜᱟᱲ, ᱟᱨ ᱦᱟᱱᱛᱮ ᱵᱤᱢ᱾ ᱛᱚ ᱱᱚᱜᱼᱚ ᱱᱚᱝᱠᱟ ᱢᱮᱱᱟᱜᱼᱟ ᱱᱚᱣᱟ ᱯᱟᱥᱴᱟ ᱨᱮ ᱩᱛᱩ ᱟᱲᱟᱜ ᱠᱚ᱾ ᱱᱚᱛᱮ ᱫᱚ ᱠᱚᱪᱟ ᱵᱟᱥᱟ, ᱠᱚᱪᱟ ᱵᱟᱥᱟ ᱦᱚᱸ ᱟᱹᱰᱤ ᱛᱟᱡᱟ ᱜᱮ ᱱᱚᱜᱼᱚᱭ᱾ ᱟᱨ ᱧᱤᱫᱟᱹ ᱡᱚᱦᱚᱜ ᱫᱚ ᱱᱚᱜᱼᱚ ᱱᱚᱣᱟ ᱞᱟᱭᱤᱴ ᱡᱟᱦᱟᱸ ᱠᱚ ᱞᱟᱜᱟᱣ ᱠᱟᱜᱼᱟ, ᱱᱚᱣᱟ ᱠᱚ ᱡᱩᱞ ᱠᱟᱜ ᱡᱚᱦᱚᱜ ᱟᱹᱰᱤ ᱪᱮᱦᱨᱟ ᱧᱮᱞᱚᱜᱼᱟ᱾ ᱱᱚᱜᱼᱚ ᱱᱚᱝᱠᱟ᱾ ᱟᱨ ᱱᱚᱣᱟ ᱠᱚᱫᱚ ᱱᱚᱜᱼᱚᱭ ᱵᱮᱱᱟᱣ ᱠᱟᱜᱼᱟ ᱠᱚ ᱫᱚᱦᱚᱣᱟᱜ᱾ ᱱᱚᱜᱼᱚᱭ ᱱᱚᱣᱟ ᱫᱚ ᱤᱴᱟᱹ ᱛᱮᱠᱚ ᱵᱮᱱᱟᱣ ᱠᱟᱜᱼᱟ ᱟᱨ ᱠᱚ ᱠᱚᱞᱚᱨ ᱟᱠᱟᱜᱼᱟ᱾ ᱟᱨ ᱱᱚᱣᱟ ᱫᱚ ᱪᱮᱫ, ᱱᱚᱜᱼᱚ ᱱᱚᱣᱟ ᱠᱚ ᱵᱮᱱᱟᱣ ᱠᱟᱜᱼᱟ᱾ ᱚ, ᱱᱚᱣᱟ ᱦᱚᱸᱠᱚ ᱵᱮᱱᱟᱣ ᱠᱟᱜᱼᱟ, ᱠᱷᱟᱹᱞᱤ ᱱᱚᱜᱼᱚ ᱱᱚᱣᱟ ᱛᱮᱫ ᱜᱮᱠᱚ ᱞᱟᱜᱟᱣ ᱠᱟᱜᱼᱟ᱾ ᱟᱹᱭᱩᱵ ᱥᱚᱢᱚᱭ ᱱᱚᱜᱼᱚ ᱱᱚᱝᱠᱟ ᱧᱮᱞᱚᱜ ᱠᱟᱱᱟ ᱟᱨ ᱦᱚᱲ ᱦᱚᱸᱵᱚᱱ ᱧᱮᱞ ᱫᱟᱲᱮ ᱠᱚ ᱠᱟᱱ ᱜᱮᱭᱟ, ᱟᱹᱰᱤ ᱵᱷᱤᱲ ᱜᱮ ᱵᱩᱡᱷᱟᱹᱜ ᱠᱟᱱᱟ᱾ ᱮᱱᱟᱝ ᱫᱤᱱ ᱵᱮᱲᱟ ᱫᱚ ᱛᱟᱦᱮᱱ ᱯᱩᱨᱟᱹ ᱯᱷᱟᱸᱠᱟ ᱯᱷᱟᱸᱠᱟ ᱜᱮ ᱛᱟᱦᱮᱱᱚᱜ, ᱟᱨ ᱱᱤᱛᱚᱝ ᱫᱚ ᱫᱟᱬᱟ ᱦᱚᱸᱢ ᱫᱟᱬᱟ ᱵᱟᱲᱟᱭᱟ ᱟᱨ ᱵᱟᱹᱛᱤ ᱢᱟᱨᱥᱟᱞ ᱠᱟᱹᱴᱤᱡ ᱵᱮᱥ ᱵᱩᱡᱷᱟᱹᱜ ᱠᱟᱱᱟ᱾ ᱯᱩᱨᱟᱹ ᱵᱷᱤᱲ ᱜᱮᱭᱟ, ᱦᱤᱡᱩᱜ ᱨᱮᱜᱮ ᱢᱮᱱᱟᱜ ᱟᱠᱟᱫ ᱠᱚᱣᱟ᱾ ᱟᱨ ᱱᱤᱛᱚᱝ ᱫᱚ ᱱᱟᱦᱟᱜ ᱯᱨᱟᱭᱤᱡᱽ ᱠᱚ ᱮᱢᱟ ᱠᱚ ᱠᱟᱱᱟ, ᱚᱠᱚᱭ ᱠᱚ ᱦᱳᱭ, ᱚᱱᱟ ᱫᱟᱲᱮᱭᱟᱠᱟᱱᱟ ᱠᱚ ᱱᱟᱦᱟᱜ, ᱛᱚ ᱩᱱᱠᱩ ᱠᱚ ᱯᱨᱟᱭᱤᱡᱽ ᱠᱚ ᱮᱢᱟ ᱠᱚ ᱠᱟᱱᱟ ᱦᱟᱸᱰᱮ᱾ ᱪᱟᱹᱞᱩ ᱟᱠᱟᱱᱟ᱾ ᱛᱚ ᱱᱚᱜᱼᱚ ᱱᱚᱝᱠᱟ ᱧᱤᱫᱟᱹ ᱥᱚᱢᱚᱭ ᱫᱚ ᱧᱮᱞᱚᱜ ᱠᱟᱱᱟ ᱵᱟᱹᱛᱤ ᱢᱟᱨᱥᱟᱞ ᱨᱮ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ ᱟᱨ ᱟᱹᱰᱤ ᱱᱟᱯᱟᱭ ᱜᱮ ᱧᱮᱞᱚᱜ ᱠᱟᱱᱟ᱾